ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱟᱸᱡᱚᱢ ᱦᱚᱪᱚᱭᱮᱫ ᱵᱚᱱ, ᱴᱷᱤᱠ ᱜᱮᱭᱟ, ᱯᱟᱛᱟᱞ ᱪᱟᱹᱴᱩᱣᱟᱹ 2, ᱱᱚᱣᱟ ᱥᱮᱨᱮᱧ ᱜᱮ ᱛᱮᱦᱮᱧᱟᱜ ᱵᱷᱤᱰᱤᱭᱳ ᱨᱮᱫᱚᱧ ᱵᱟᱱᱟᱢ ᱪᱮᱫ ᱦᱚᱪᱚ ᱵᱚᱱᱟᱹᱧ᱾ ᱟᱨ ᱨᱤᱠᱩᱭᱮᱥᱴ ᱮᱫ ᱠᱟᱱ ᱛᱟᱦᱮᱱᱟ ᱟᱯᱮ ᱜᱟᱛᱮ ᱠᱚ, ᱚᱠᱚᱭ ᱠᱚᱪᱚ ᱯᱮ ᱨᱤᱠᱩᱭᱮᱥᱴ ᱞᱮᱫᱟ ᱱᱚᱣᱟ ᱥᱮᱨᱮᱧ, ᱴᱷᱤᱠ ᱜᱮᱭᱟ᱾ ᱟᱨ ᱟᱯᱮ ᱠᱚᱣᱟᱜ ᱨᱤᱠᱩᱭᱮᱥᱴ ᱞᱮᱠᱟ ᱛᱮᱜᱮ ᱛᱮᱦᱮᱧᱟᱜ ᱵᱷᱤᱰᱤᱭᱳ ᱨᱮᱫᱚ ᱱᱚᱣᱟ ᱥᱮᱨᱮᱧ ᱜᱮ ᱵᱟᱱᱟᱢ ᱪᱮᱫ ᱦᱚᱪᱚ ᱵᱚᱱᱟᱹᱧ᱾ ᱟᱨ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱴᱮᱯ ᱵᱟᱭ ᱥᱴᱮᱯ ᱟᱹᱰᱤ ᱥᱚᱦᱚᱡ ᱛᱮ ᱵᱩᱡᱷᱟᱹᱣ ᱦᱚᱪᱚ ᱵᱚᱱᱟᱹᱧ ᱪᱮᱥᱴᱟᱭᱟᱹᱧ, ᱴᱷᱤᱠ ᱜᱮᱭᱟ᱾ ᱡᱟᱛᱮ ᱢᱳᱵᱟᱭᱤᱞ ᱯᱤᱭᱟᱱᱳ ᱮᱯ ᱠᱚᱨᱮ ᱦᱚᱸ ᱱᱚᱣᱟ ᱵᱷᱤᱰᱤᱭᱳ ᱧᱮᱞ ᱠᱟᱛᱮ ᱱᱚᱣᱟ ᱥᱮᱨᱮᱧ ᱵᱚᱱ ᱵᱟᱱᱟᱢ ᱫᱟᱲᱮᱭᱟᱜ, ᱴᱷᱤᱠ ᱜᱮᱭᱟ᱾ ᱚᱱᱠᱟ ᱥᱚᱦᱚᱡ ᱛᱮ ᱞᱟᱹᱭ ᱨᱮᱭᱟᱜ ᱤᱧ ᱪᱮᱥᱴᱟᱭᱟᱹᱧ, ᱦᱮᱸ᱾ ᱟᱨ ᱠᱩᱥᱤᱭᱟᱜ ᱠᱷᱟᱡ ᱫᱚ ᱱᱟᱦᱟᱜ ᱵᱷᱤᱰᱤᱭᱳ ᱞᱟᱭᱤᱠ ᱛᱟᱵᱚᱱ ᱯᱮ ᱟᱨ ᱟᱯᱮ ᱠᱚᱨᱮᱱ ᱜᱟᱛᱮ ᱠᱚᱴᱷᱮᱱ ᱥᱮᱭᱟᱨ ᱯᱮ, ᱟᱨ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱴᱷᱤᱠ ᱜᱮᱭᱟ᱾ ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱧᱮᱞ ᱦᱚᱪᱚ ᱞᱮᱵᱚᱱ ᱜᱤᱧ᱾ ᱥᱠᱮᱞ ᱫᱚ ᱱᱟᱦᱟᱜ ᱱᱚᱣᱟ B, ᱴᱷᱤᱠ ᱜᱮᱭᱟ, ᱟᱨ C sharp, D sharp, ᱤᱱᱟᱹ ᱠᱟᱛᱮ ᱫᱚ E, F sharp, ᱟᱵᱟᱨ ᱱᱚᱰᱮ G sharp, ᱴᱷᱤᱠ ᱜᱮᱭᱟ᱾ ᱟᱵᱟᱨ ᱚᱱᱟ ᱨᱩᱣᱟᱹᱲ ᱛᱮ ᱦᱤᱡᱩᱜ ᱠᱷᱟᱱ ᱱᱤᱭᱟᱹ A ᱦᱚᱸᱭ ᱧᱟᱢ ᱜᱮᱭᱟ, ᱴᱷᱤᱠ ᱜᱮᱭᱟ᱾ ᱧᱮᱞ ᱯᱮ, ᱱᱤᱭᱟᱹ ᱯᱮᱭᱟ, ᱱᱤᱭᱟᱹ ᱯᱮᱭᱟ, ᱟᱵᱟᱨ ᱱᱤᱭᱟᱹᱴᱟᱜ, ᱢᱳᱴ ᱥᱟᱛᱴᱤ ᱥᱠᱮᱞ ᱛᱮ ᱱᱚᱣᱟ ᱥᱮᱨᱮᱧ ᱵᱟᱡᱟᱜᱼᱟ, ᱴᱷᱤᱠ ᱜᱮᱭᱟ᱾ ᱥᱮᱨᱮᱧ ᱞᱟᱭᱤᱱ ᱢᱮᱱᱟᱜᱼᱟ ᱪᱮᱫ ᱞᱮᱠᱟ? ᱜᱟᱰᱟ ᱟᱲᱮ ᱴᱩᱭᱞᱟᱹ ᱠᱷᱤᱡᱩᱨ ᱞᱟᱵᱽᱱᱤ ᱛᱟᱹᱲᱤ᱾ ᱧᱮᱞ ᱯᱮ ᱱᱟᱦᱟᱜ᱾ ᱴᱷᱤᱠ ᱜᱮᱭᱟ, ᱧᱮᱞ ᱯᱮ, ᱱᱚᱣᱟ ᱫᱚ ᱜᱟᱰᱟ ᱟᱲᱮ, ᱱᱚᱣᱟ ᱵᱟᱨᱭᱟ ᱛᱮ ᱢᱮᱛᱟ ᱠᱮᱫ, ᱴᱷᱤᱠ ᱜᱮᱭᱟ᱾ ᱤᱱᱟᱹ ᱠᱟᱛᱮ ᱤᱱᱟᱹ ᱛᱩᱝᱜᱤ ᱨᱮᱜᱮ ᱵᱟᱡᱟᱜᱼᱟ ᱱᱤᱭᱟᱹ ᱠᱷᱚᱱ ᱱᱤᱭᱟᱹ, ᱴᱷᱤᱠ ᱜᱮᱭᱟ, ᱚᱱᱟ ᱫᱚ ᱴᱩᱭᱞᱟᱹ, ᱦᱮᱸ᱾ ᱤᱱᱟᱹ ᱠᱟᱛᱮ ᱱᱤᱭᱟᱹ ᱠᱷᱚᱡ ᱱᱤᱭᱟᱹ ᱠᱚ ᱯᱮᱭᱟ, ᱴᱷᱤᱠ ᱜᱮᱭᱟ, ᱱᱚᱣᱟ ᱫᱚ ᱠᱷᱤᱡᱩᱨ, ᱦᱮᱸ᱾ ᱟᱵᱟᱨ ᱱᱤᱭᱟᱹ ᱠᱚ ᱯᱮᱭᱟ ᱨᱮᱜᱮ ᱱᱚᱝᱠᱟ ᱵᱟᱡᱟᱜᱼᱟ, ᱱᱚᱝᱠᱟ ᱵᱟᱡᱟᱜᱼᱟ, ᱴᱷᱤᱠ ᱜᱮᱭᱟ, ᱱᱚᱣᱟ ᱫᱚ ᱞᱟᱵᱽᱱᱤ, ᱦᱮᱸ᱾ ᱟᱵᱟᱨ ᱤᱱᱟᱹ ᱛᱩᱝᱜᱤ ᱨᱮᱜᱮ ᱱᱤᱭᱟᱹ ᱵᱩᱰᱷᱟᱹ ᱠᱟᱹᱴᱩᱵ ᱱᱚᱰᱮ, ᱤᱱᱟᱹ ᱠᱟᱛᱮ ᱱᱤᱭᱟᱹ, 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 ᱴᱷᱤᱠ ᱜᱮᱭᱟ, ᱱᱚᱣᱟ ᱫᱚ ᱦᱩᱭᱩᱜᱼᱟ ᱛᱟᱹᱲᱤ, ᱴᱷᱤᱠ ᱜᱮᱭᱟ᱾ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾ ᱤᱱᱟᱹ ᱠᱟᱛᱮ ᱢᱮᱱᱟᱜᱼᱟ, ᱧᱩ ᱛᱟᱨᱟᱭ ᱢᱮ ᱥᱟᱸᱜᱟᱛ, ᱧᱩ ᱛᱟᱨᱟᱭ ᱢᱮ ᱥᱟᱸᱜᱟᱛ ᱡᱤᱣᱤ ᱨᱟᱲᱮᱡ᱾ ᱧᱮᱞ ᱯᱮ, ᱚᱱᱟ ᱫᱚ ᱧᱩ ᱛᱟᱨᱟᱭ, ᱱᱚᱣᱟ ᱫᱚ ᱢᱮ ᱥᱟᱸᱜᱟᱛ᱾ ᱚᱸᱰᱮ ᱢᱮ ᱥᱟᱸᱜᱟᱛ ᱟᱨ ᱫᱚ ᱧᱮᱞ ᱯᱮ, ᱢᱮ ᱥᱟᱸᱜᱟᱛ, ᱴᱷᱤᱠ ᱜᱮᱭᱟ᱾ ᱟᱨ ᱫᱚ ᱢᱮᱱᱟᱜᱼᱟ ᱧᱩ ᱛᱟᱨᱟᱭ ᱢᱮ ᱥᱟᱸᱜᱟᱛ ᱡᱤᱣᱤ ᱨᱟᱲᱮᱡ, ᱱᱤᱭᱟᱹ ᱨᱮᱫᱚ B ᱨᱮ, ᱴᱷᱤᱠ ᱜᱮᱭᱟ? ᱥᱮ ᱱᱤᱭᱟᱹ ᱠᱤᱱ ᱦᱚᱸ ᱵᱟᱨᱭᱟ ᱯᱟᱛᱟ ᱫᱟᱲᱮᱭᱟᱜᱼᱟ᱾ ᱚᱱᱟᱜᱮ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾ ᱴᱷᱤᱠ ᱜᱮᱭᱟ, ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱤᱱᱟᱹ ᱠᱟᱛᱮ ᱥᱮᱨᱮᱧ ᱞᱟᱭᱤᱱ ᱫᱚ ᱢᱮᱱᱟᱜᱼᱟ, ᱡᱚᱡᱚ ᱵᱤᱞᱤ ᱪᱟᱣᱞᱤ ᱢᱟᱹᱨᱤᱪ ᱛᱩᱲᱤ ᱦᱟᱹᱠᱩ ᱪᱟᱠᱷᱱᱟ᱾ ᱴᱷᱤᱠ ᱜᱮᱭᱟ, ᱧᱮᱞ ᱯᱮ ᱱᱟᱦᱟᱜ ᱚᱱᱠᱟ᱾ ᱱᱚᱣᱟ ᱫᱚ ᱡᱚᱡᱚ ᱵᱤᱞᱤ, ᱴᱷᱤᱠ ᱜᱮᱭᱟ᱾ ᱤᱱᱟᱹ ᱠᱟᱛᱮ ᱱᱚᱰᱮ ᱵᱟᱨᱭᱟ ᱨᱮ ᱧᱮᱞ ᱯᱮ ᱱᱟᱦᱟᱜ ᱱᱤᱝᱠᱟ᱾ ᱤᱱᱟᱹ ᱠᱟᱛᱮ ᱱᱚᱣᱟ ᱫᱚ ᱪᱟᱣᱞᱤ ᱢᱟᱹᱨᱤᱪ, ᱴᱷᱤᱠ ᱜᱮᱭᱟ᱾ ᱤᱱᱟᱹ ᱠᱟᱛᱮ ᱱᱚᱣᱟ ᱫᱚ ᱫᱩᱲᱤ ᱦᱟᱹᱠᱩ, ᱴᱷᱤᱠ ᱜᱮᱭᱟ᱾ ᱤᱱᱟᱹ ᱠᱟᱛᱮ ᱱᱚᱣᱟ ᱵᱟᱨᱭᱟ ᱨᱮ ᱢᱮᱛᱟᱜ ᱱᱚᱣᱟ ᱫᱚ ᱪᱟᱠᱷᱱᱟ, ᱴᱷᱤᱠ ᱜᱮᱭᱟ᱾ ᱤᱱᱟᱹ ᱠᱟᱛᱮ ᱢᱮᱱᱟᱜᱼᱟ ᱥᱟᱨᱡᱚᱢ ᱥᱟ, ᱴᱷᱤᱠ ᱜᱮᱭᱟ᱾ ᱥᱟᱨᱡᱚᱢ ᱥᱟᱠᱟᱢ ᱫᱚ ᱱᱟᱦᱟᱜ ᱵᱟᱝ ᱦᱩᱭ ᱩᱛᱟᱹᱨᱚᱜ ᱠᱟᱱᱟ, ᱥᱟᱨᱡᱚᱢ ᱥᱟ ᱜᱮ, ᱦᱮᱸ᱾ ᱤᱱᱟᱹ ᱠᱟᱛᱮ ᱱᱚᱣᱟ ᱫᱚ ᱠᱟᱢ ᱨᱮᱞᱟᱝ, ᱱᱚᱜᱼᱚᱭ ᱧᱮᱞ ᱯᱮ, ᱱᱚᱣᱟ ᱵᱟᱱᱟᱨ ᱛᱚᱛᱟ ᱞᱮᱠᱷᱟᱡ ᱥᱟᱨᱡᱚᱢ ᱥᱟᱠᱟᱢ ᱨᱮᱞᱟᱝ, ᱧᱮᱞ ᱯᱮ᱾ ᱴᱷᱤᱠ ᱜᱮᱭᱟ, ᱤᱱᱟᱹ ᱠᱟᱛᱮ ᱦᱟᱹᱴᱤᱧ ᱡᱚᱝ, ᱤᱱᱟᱹ ᱠᱟᱛᱮ ᱢᱮᱱᱟᱜᱼᱟ ᱵᱮᱸᱜᱮᱫ ᱨᱟᱠᱟᱵ ᱫᱚ ᱵᱟᱝ ᱦᱩᱭ ᱩᱛᱟᱹᱨᱚᱜ ᱠᱟᱱᱟ, ᱱᱚᱣᱟ ᱦᱚᱸ ᱵᱮᱸᱜᱮᱫ ᱨᱟᱜ, ᱴᱷᱤᱠ ᱜᱮᱭᱟ᱾ ᱤᱱᱟᱹ ᱠᱟᱛᱮ ᱦᱟᱸᱜ ᱱᱚᱣᱟ ᱫᱚ ᱠᱟᱵ ᱞᱟᱝ, ᱴᱷᱤᱠ ᱜᱮᱭᱟ᱾ ᱱᱚᱣᱟ ᱦᱚᱸ ᱱᱚᱣᱟ ᱵᱟᱱᱟᱨ ᱛᱚᱛᱟ ᱞᱮᱠᱷᱟᱡ ᱵᱮᱸᱜᱮᱫ ᱨᱟᱠᱟᱵ ᱞᱟᱝ, ᱧᱮᱞ ᱯᱮ᱾ ᱵᱮᱸᱜᱮᱫ ᱨᱟᱠᱟᱵ ᱞᱟᱝ, ᱨᱤᱯᱤᱫ ᱡᱚᱝ, ᱱᱚᱣᱟ ᱵᱟᱨᱭᱟ ᱛᱮ, ᱴᱷᱤᱠ ᱜᱮᱭᱟ᱾ ᱤᱱᱟᱹ ᱠᱟᱛᱮ ᱢᱮᱱᱟᱜᱼᱟ ᱠᱚᱠᱮ ᱠᱚᱠᱮ ᱞᱟᱝ ᱟᱡᱚ ᱡᱚᱝ, ᱧᱮᱞ ᱯᱮ, ᱚᱱᱟ ᱦᱚᱸ ᱚᱱᱠᱟ ᱜᱮ ᱵᱟᱡᱟᱜᱼᱟ, ᱠᱚᱠᱮ ᱠᱚ, ᱴᱷᱤᱠ ᱜᱮᱭᱟ᱾ ᱤᱱᱟᱹ ᱠᱟᱛᱮ ᱠᱮ ᱞᱟᱝ, ᱴᱷᱤᱠ ᱜᱮᱭᱟ᱾ ᱤᱱᱟᱹ ᱠᱟᱛᱮ ᱢᱩᱪᱟᱹᱫ ᱨᱮᱫᱚ ᱦᱟᱸᱜ ᱱᱤᱭᱟᱹ ᱨᱮ, ᱴᱷᱤᱠ ᱜᱮᱭᱟ᱾ ᱟᱨ ᱱᱤᱭᱟᱹ ᱢᱤᱫᱴᱮᱡ ᱛᱮᱦᱚᱸ ᱯᱟᱛᱟ ᱫᱟᱲᱮ ᱜᱮᱭᱟ, ᱥᱮ ᱱᱤᱭᱟᱹ ᱠᱤᱱ ᱵᱟᱨᱭᱟ ᱛᱮᱦᱚᱸ ᱯᱟᱛᱟ ᱫᱟᱲᱮ ᱜᱮᱭᱟ, ᱴᱷᱤᱠ ᱜᱮᱭᱟ᱾ ᱧᱮᱞ ᱯᱮ ᱱᱟᱦᱟᱜ᱾ ᱴᱷᱤᱠ ᱜᱮᱭᱟ, ᱦᱚᱸᱜᱼᱚ ᱱᱚᱝᱠᱟ᱾ ᱟᱨ ᱡᱟᱹᱱᱤᱡ ᱯᱮ ᱵᱩᱡᱷᱟᱹᱣ ᱧᱟᱢ ᱠᱮᱫ ᱜᱮᱭᱟ᱾ ᱟᱨ ᱤᱱᱟᱹ ᱠᱟᱛᱮ ᱥᱮᱨᱮᱧ ᱞᱟᱭᱤᱱ ᱫᱚ ᱱᱟᱦᱟᱜ ᱢᱮᱱᱟᱜᱼᱟ᱾ ᱦᱚᱸᱜᱼᱚ ᱯᱷᱳᱱ ᱟᱠᱟᱫᱼᱟ, ᱴᱷᱤᱠ ᱜᱮᱭᱟ? ᱟᱨ ᱧᱮᱞ ᱯᱮ, ᱚᱱᱟ ᱦᱚᱸ ᱞᱟᱦᱟ ᱞᱟᱭᱤᱱ ᱪᱮᱫ ᱞᱮᱠᱟᱧ ᱞᱟᱹᱭ ᱟᱵᱚᱱ ᱛᱟᱦᱮᱱᱟ, ᱚᱱᱟ ᱠᱚ ᱞᱮᱠᱟ ᱜᱮ ᱵᱟᱡᱟᱜ ᱠᱟᱱᱟ, ᱠᱤᱱᱛᱩ ᱛᱷᱚᱲᱟ ᱜᱟᱱ ᱦᱟᱸᱜ ᱡᱩᱫᱟᱹ ᱧᱚᱜᱚᱜ ᱠᱟᱱᱟ᱾ ᱚᱱᱟ ᱫᱚ ᱟᱯᱮ ᱦᱚᱸ ᱚᱨᱤᱡᱤᱱᱟᱞ ᱥᱮᱨᱮᱧ ᱠᱚᱯᱮ ᱟᱸᱡᱚᱢ ᱞᱮᱠᱷᱟᱡ ᱟᱨ ᱯᱮ ᱵᱟᱡᱟᱣ ᱞᱮᱠᱷᱟᱡ ᱟᱯᱮ ᱦᱚᱸᱯᱮ ᱵᱩᱡᱷᱟᱹᱣ ᱧᱟᱢᱟ᱾ ᱧᱮᱞ ᱯᱮ ᱦᱟᱸᱜ, ᱱᱚᱰᱮ ᱢᱮᱛᱟ ᱠᱮᱫᱟ, ᱧᱮᱞ ᱯᱮ ᱚᱱᱠᱟ, ᱴᱷᱤᱠ ᱜᱮᱭᱟ? ᱤᱱᱟᱹ ᱠᱟᱛᱮ ᱱᱚᱣᱟ ᱫᱚ ᱵᱟᱨ ᱫᱚᱢ ᱠᱮᱫᱟ, ᱱᱤᱭᱟᱹ ᱢᱤᱫ ᱫᱚᱢ ᱠᱮᱫᱟᱹᱧ, ᱴᱷᱤᱠ ᱜᱮᱭᱟ? ᱤᱱᱟᱹ ᱠᱟᱛᱮ ᱱᱚᱰᱮ ᱱᱚᱝᱠᱟ ᱠᱮᱫᱟ, ᱤᱱᱟᱹ ᱠᱟᱛᱮ, ᱴᱷᱤᱠ ᱜᱮᱭᱟ? ᱤᱱᱟᱹ ᱠᱟᱛᱮ, ᱴᱷᱤᱠ ᱜᱮᱭᱟ? ᱱᱤᱭᱟᱹ ᱠᱷᱚᱱ ᱱᱤᱭᱟᱹ ᱪᱟᱞᱟᱣᱱᱟ, ᱱᱤᱭᱟᱹ, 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 ᱱᱤᱭᱟᱹ ᱰᱮᱡ ᱦᱮᱡ ᱮᱱᱟ, ᱴᱷᱤᱠ ᱜᱮᱭᱟ? ᱤᱱᱟᱹ ᱠᱟᱛᱮ ᱴᱷᱤᱠ ᱜᱮᱭᱟ, ᱞᱟᱦᱟ ᱞᱟᱭᱤᱱ ᱨᱮ ᱵᱟᱹᱧ ᱞᱟᱹᱭ ᱟᱵᱚᱱ ᱛᱟᱦᱮᱱᱟ ᱚᱱᱠᱟ᱾ ᱱᱤᱝᱠᱟ ᱵᱟᱹᱧ ᱞᱟᱹᱭ ᱟᱵᱚᱱ ᱛᱟᱦᱮᱱᱟ, ᱟᱨᱦᱚᱸ ᱚᱱᱠᱟ ᱜᱮ᱾ ᱚᱱᱠᱟ ᱜᱮ ᱵᱟᱡᱟᱜᱼᱟ, ᱴᱷᱤᱠ ᱜᱮᱭᱟ᱾ ᱟᱨ ᱱᱚᱣᱟ ᱥᱮᱨᱮᱧ ᱨᱮᱫᱚ ᱱᱟᱦᱟᱜ ᱱᱤᱝᱠᱟ ᱜᱮ ᱟᱨᱦᱚᱸ ᱞᱟᱦᱟ ᱥᱮᱫ ᱡᱮᱴᱟ ᱥᱮᱨᱮᱧ ᱞᱟᱭᱤᱱ ᱢᱮᱱᱟᱜᱼᱟ, ᱴᱷᱤᱠ ᱜᱮᱭᱟ, ᱱᱚᱣᱟ ᱫᱷᱟᱨᱟ ᱜᱮ ᱵᱟᱡᱟᱜᱼᱟ᱾ ᱛᱷᱚᱲᱟ ᱜᱟᱱ ᱜᱮ ᱦᱟᱱᱛᱮ ᱱᱟᱛᱮ ᱠᱷᱟᱡ ᱫᱚ ᱱᱟᱦᱟᱜ, ᱱᱚᱜᱼᱚᱭ ᱵᱚᱱ ᱧᱮᱞ ᱠᱮᱫ ᱫᱷᱟᱨᱟ ᱢᱟ ᱱᱤᱝᱠᱟ ᱜᱮ ᱵᱟᱡᱟᱜᱼᱟ, ᱴᱷᱤᱠ ᱜᱮᱭᱟ᱾ ᱟᱨ ᱡᱟᱦᱟᱱᱟᱜ ᱯᱮ ᱵᱩᱡᱷᱟᱹᱣ ᱧᱟᱢ ᱠᱮᱫᱟ, ᱟᱨ ᱵᱟᱯᱮ ᱵᱩᱡᱷᱟᱹᱣ ᱧᱟᱢ ᱠᱷᱟᱡ ᱫᱚ ᱦᱟᱸᱜ ᱠᱚᱢᱮᱱᱴ ᱨᱮ ᱦᱟᱸᱜ ᱞᱟᱹᱭ ᱛᱟᱵᱚᱱ ᱯᱮ, ᱦᱮᱸ᱾ ᱢᱟ ᱮᱱᱠᱷᱟᱱ ᱜᱟᱛᱮ ᱠᱚ, ᱛᱮᱦᱮᱧ ᱞᱟᱹᱜᱤᱫ ᱛᱮᱫᱚ ᱱᱤᱝᱠᱟ ᱜᱮ, ᱟᱨᱦᱚᱸ ᱦᱟᱸᱜ ᱵᱚᱱ ᱧᱟᱯᱟᱢᱟ ᱱᱮᱠᱥᱴ ᱵᱷᱤᱰᱤᱭᱳ ᱨᱮ, ᱴᱷᱤᱠ ᱜᱮᱭᱟ᱾ ᱢᱟ ᱮᱱᱠᱷᱟᱱ ᱡᱚᱦᱟᱨ᱾